ᱪᱤᱛᱟᱹᱨ ᱯᱮ ᱧᱮᱞ ᱫᱟᱲᱮᱭᱟᱜ ᱠᱟᱱᱟ, ᱢᱤᱫᱴᱟᱝ ᱥᱟᱱᱛᱟᱲ ᱞᱮᱯᱷᱨᱤ ᱛᱷᱟᱹᱭᱟᱹ ᱦᱚᱪᱚᱜ ᱠᱟᱱᱟᱭ ᱢᱤᱫᱴᱟᱝ ᱴᱤᱮᱢᱥᱤ ᱨᱮᱱ ᱟᱹᱜᱩᱣᱟᱹᱱ ᱴᱷᱮᱱ᱾ ᱱᱩᱭ ᱡᱟᱦᱟᱸᱭ ᱥᱟᱱᱛᱟᱲ ᱞᱮᱯᱷᱨᱤ ᱢᱮᱱᱟᱭᱟ, ᱱᱩᱭᱟᱜ ᱧᱩᱛᱩᱢ ᱠᱟᱱ ᱛᱟᱭᱟ ᱞᱚᱠᱥᱢᱚᱱ ᱢᱟᱨᱰᱤ᱾ ᱪᱮᱫᱟᱜ ᱠᱚ ᱛᱷᱟᱹᱭᱟᱹ ᱤᱫᱤ ᱠᱟᱱᱟ ᱥᱟᱱᱛᱟᱲ ᱞᱮᱯᱷᱨᱤ, ᱱᱚᱣᱟ ᱵᱟᱵᱚᱛ ᱛᱮ ᱡᱩᱫᱤ ᱟᱯᱮ ᱯᱮ ᱵᱟᱰᱟᱭ ᱞᱮᱠᱷᱟᱱ, ᱟᱫᱚ ᱯᱮ ᱠᱩᱠᱞᱤ ᱯᱮ ᱨᱟᱠᱟᱵᱟ ᱡᱮ ᱪᱮᱫ ᱵᱟᱝᱜᱟᱞ ᱯᱚᱱᱚᱛ ᱨᱮ ᱱᱚᱝᱠᱟ ᱜᱮᱠᱚ ᱠᱚᱪᱞᱚᱱ ᱦᱚᱪᱚᱜ ᱠᱟᱱᱟ ᱟᱹᱫᱤᱵᱟᱹᱥᱤ? ᱜᱷᱚᱴᱚᱱ ᱫᱚ ᱠᱟᱱᱟ ᱯᱚᱥᱪᱤᱢ ᱵᱟᱝᱜᱟᱞ ᱨᱮᱭᱟᱜ ᱢᱮᱫᱽᱱᱤᱯᱩᱨ ᱨᱮᱭᱟᱜ ᱢᱤᱫᱴᱟᱝ ᱯᱷᱩᱴᱵᱚᱞ ᱰᱟᱹᱦᱤ ᱨᱮᱭᱟᱜ, ᱡᱟᱦᱟᱸ ᱨᱮ ᱢᱤᱫᱴᱟᱝ ᱥᱟᱱᱛᱟᱲ ᱞᱮᱯᱷᱨᱤ, ᱡᱟᱦᱟᱸᱭ ᱫᱚ ᱞᱚᱠᱥᱢᱚᱱ ᱢᱟᱨᱰᱤ ᱧᱩᱛᱩᱢ ᱠᱟᱱ ᱛᱟᱭᱟ, ᱩᱱᱤ ᱟᱡ ᱞᱮᱯᱷᱨᱤᱭᱮᱫ ᱛᱟᱦᱮᱱᱟ ᱚᱱᱟ ᱴᱩᱨᱱᱟᱢᱮᱱᱴ ᱨᱮ᱾ ᱢᱮᱱᱠᱷᱟᱱ ᱟᱵᱚ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱡᱟᱦᱟᱱ ᱢᱮᱪ ᱨᱮᱜᱮ ᱞᱮᱯᱷᱨᱤᱭᱟᱜ ᱰᱤᱥᱤᱡᱚᱱ ᱜᱮ ᱢᱩᱪᱟᱹᱫ ᱰᱤᱥᱤᱡᱚᱱ ᱦᱩᱭᱩᱜ ᱛᱟᱦᱮᱱᱟ᱾ ᱢᱮᱱᱠᱷᱟᱱ ᱱᱚᱣᱟ ᱡᱟᱦᱟᱸ ᱢᱮᱫᱽᱱᱤᱯᱩᱨ ᱨᱮᱭᱟᱜ ᱡᱟᱦᱟᱸ ᱪᱤᱛᱟᱹᱨ ᱨᱟᱠᱟᱵ ᱟᱠᱟᱱᱟ, ᱡᱟᱦᱟᱸ ᱨᱮ ᱯᱮ ᱧᱮᱞ ᱫᱟᱲᱮᱭᱟᱜ ᱠᱟᱱᱟ ᱡᱮ ᱛᱷᱟᱹᱭᱟᱹ ᱤᱫᱤ ᱠᱟᱱᱟᱭ ᱢᱤᱫᱴᱟᱝ ᱞᱮᱯᱷᱨᱤ, ᱡᱟᱦᱟᱸᱭ ᱫᱚ ᱚᱱᱟ ᱴᱚᱴᱷᱟ ᱨᱮᱱ ᱢᱤᱫᱴᱟᱝ ᱴᱤᱮᱢᱥᱤ ᱟᱹᱜᱩᱣᱟᱹᱱ ᱨᱮᱱ ᱵᱷᱟᱹᱛᱟᱹᱡ ᱠᱚᱲᱟ ᱠᱟᱱᱟᱭ᱾ ᱟᱵᱚ ᱟᱹᱰᱤ ᱜᱟᱱ ᱴᱩᱨᱱᱟᱢᱮᱱᱴ ᱨᱮ ᱱᱚᱣᱟ ᱵᱚᱱ ᱧᱮᱞ ᱠᱟᱜᱼᱟ ᱡᱮ ᱞᱮᱯᱷᱨᱤ ᱟᱨ ᱯᱞᱮᱭᱟᱨ ᱛᱟᱞᱟᱨᱮ ᱱᱟᱥᱮᱭᱟᱜ ᱨᱟᱯᱟᱪᱟᱜ ᱫᱚ ᱛᱟᱦᱮᱱ ᱜᱮᱭᱟ᱾ ᱢᱮᱱᱠᱷᱟᱱ ᱱᱚᱣᱟ ᱪᱤᱛᱟᱹᱨ ᱧᱮᱞ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ, ᱪᱮᱫ ᱦᱩᱭ ᱠᱟᱱ ᱛᱟᱦᱮᱱᱟ ᱱᱚᱣᱟ ᱜᱷᱚᱴᱚᱱ ᱨᱮ? ᱪᱮᱫᱟᱜ ᱱᱩᱭ ᱥᱟᱱᱛᱟᱲ ᱞᱮᱯᱷᱨᱤ ᱵᱟᱨ ᱵᱟᱨ ᱴᱷᱮᱞᱟᱣ ᱥᱟᱶ ᱥᱟᱶᱛᱮ ᱛᱷᱟᱹᱭᱟᱹ ᱤᱫᱤ ᱠᱟᱱᱟᱭ ᱢᱤᱫᱴᱟᱝ ᱴᱤᱮᱢᱥᱤ ᱨᱮᱱ ᱟᱹᱜᱩᱣᱟᱹᱱ? ᱵᱟᱝᱜᱟᱞ ᱯᱚᱱᱚᱛ ᱨᱮᱭᱟᱜ ᱯᱚᱥᱪᱤᱢ ᱢᱮᱫᱽᱱᱤᱯᱩᱨ ᱦᱚᱱᱚᱛ ᱨᱮᱭᱟᱜ ᱢᱤᱫᱴᱟᱝ ᱯᱷᱩᱴᱵᱚᱞ ᱢᱮᱪ ᱨᱮ ᱞᱮᱯᱷᱨᱤ ᱱᱚᱣᱟ ᱡᱟᱦᱟᱸ ᱛᱷᱟᱹᱭᱟᱹ ᱤᱫᱤ ᱠᱟᱛᱮ ᱡᱟᱦᱟᱸ ᱵᱷᱤᱰᱤᱭᱳ ᱢᱮᱱᱟᱜᱼᱟ, ᱱᱚᱣᱟ ᱵᱷᱤᱰᱤᱭᱳ ᱱᱤᱛ ᱵᱷᱟᱭᱨᱟᱞᱚᱜ ᱠᱟᱱᱟ᱾ ᱵᱟᱲᱟᱭ ᱧᱟᱢ ᱟᱠᱟᱱᱟ ᱡᱮ ᱚᱱᱟ ᱴᱚᱴᱷᱟ ᱨᱤᱱᱤᱡ ᱴᱤᱮᱢᱥᱤ ᱟᱹᱜᱩᱣᱟᱹᱱ ᱟᱨ ᱵᱟᱝ ᱢᱮᱫᱽᱱᱤᱯᱩᱨ ᱱᱚᱜᱚᱨ ᱯᱟᱞᱤᱠᱟ ᱨᱮᱱ ᱚᱫᱷᱭᱚᱠᱥ, ᱩᱱᱤ ᱨᱮᱱ ᱵᱷᱟᱹᱛᱟᱹᱡ ᱠᱚᱲᱟ ᱨᱟᱡᱟ ᱠᱷᱟᱱ ᱱᱩᱭ ᱞᱮᱯᱷᱨᱤ ᱫᱚᱭ ᱛᱷᱟᱹᱭᱟᱹ ᱤᱫᱤ ᱠᱟᱱᱟ᱾ ᱪᱮᱫᱟᱜ ᱛᱷᱟᱹᱭᱟᱹ ᱤᱫᱤ ᱠᱟᱱᱟ, ᱱᱚᱣᱟ ᱵᱟᱵᱚᱛ ᱛᱮᱦᱚᱸ ᱥᱟᱢᱮᱞᱟᱭ ᱥᱮᱫ ᱵᱚᱱ ᱵᱟᱲᱟᱭ ᱞᱟᱹᱜᱤᱫ᱾ ᱱᱩᱭ ᱡᱟᱦᱟᱸᱭ ᱨᱟᱡᱟ ᱠᱷᱟᱱ ᱢᱮᱱᱟᱭᱟ, ᱩᱱᱤ ᱨᱮᱱ ᱡᱟᱦᱟᱸᱭ ᱯᱷᱩᱴᱵᱚᱞ ᱴᱤᱢ ᱢᱮᱱᱟᱜ ᱠᱚᱣᱟ, ᱩᱱᱠᱩ ᱥᱮᱢᱤ ᱯᱷᱟᱭᱱᱟᱞ ᱢᱮᱪ ᱠᱚ ᱜᱟᱛᱮᱜ ᱠᱟᱱ ᱛᱟᱦᱮᱱᱟ᱾ ᱟᱨ ᱱᱚᱣᱟ ᱥᱮᱢᱤ ᱯᱷᱟᱭᱱᱟᱞ ᱢᱮᱪ ᱨᱮᱜᱮ ᱞᱚᱠᱥᱢᱚᱱ ᱢᱟᱨᱰᱤ ᱫᱚ ᱞᱮᱯᱷᱨᱤ ᱞᱮᱠᱟᱛᱮ ᱛᱟᱦᱮᱸ ᱠᱟᱱᱟᱭ᱾ ᱟᱨ ᱱᱚᱣᱟ ᱵᱤᱵᱟᱫ ᱩᱱ ᱡᱚᱠᱷᱚᱱ ᱡᱟᱹᱥᱛᱤ ᱮᱱᱟ, ᱡᱚᱠᱷᱚᱱ ᱨᱟᱡᱟ ᱠᱷᱟᱱ ᱨᱮᱱ ᱴᱤᱢ ᱟᱜ ᱡᱟᱦᱟᱸ ᱜᱳᱞ ᱤᱫᱤ ᱠᱟᱛᱮ ᱵᱤᱵᱟᱫ ᱮᱛᱚᱦᱚᱵ ᱠᱟᱱ ᱛᱟᱦᱮᱱᱟ᱾ ᱵᱤᱵᱟᱫ ᱦᱟᱹᱵᱤᱡ ᱢᱟ ᱴᱷᱤᱠ ᱜᱮ ᱛᱟᱦᱮᱸ ᱠᱟᱱᱟ, ᱢᱮᱱᱠᱷᱟᱱ ᱡᱟᱦᱟᱸ ᱞᱮᱠᱟ ᱞᱮᱯᱷᱨᱤ ᱡᱟᱦᱟᱸᱭ ᱢᱮᱱᱟᱭᱟ ᱞᱚᱠᱥᱢᱚᱱ ᱢᱟᱨᱰᱤ, ᱩᱱᱤ ᱱᱚᱣᱟ ᱛᱷᱟᱹᱭᱟᱹ ᱨᱮᱭᱟᱜ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱛᱤᱱᱟᱹᱜ ᱨᱟᱸᱜᱟᱣ ᱢᱮᱱᱟᱜ ᱛᱟᱭᱟ ᱨᱟᱡᱟ ᱠᱷᱟᱱᱟᱜ, ᱡᱟᱦᱟᱸ ᱠᱷᱟᱹᱛᱤᱨ ᱛᱮ ᱢᱤᱫᱴᱟᱝ ᱟᱹᱫᱤᱵᱟᱹᱥᱤ ᱜᱳᱞᱠᱤᱯᱟᱨ ᱧᱟᱢ ᱠᱟᱛᱮ ᱫᱮ ᱢᱟᱹᱨᱤᱭᱟᱹ ᱛᱷᱟᱹᱭᱟᱹ ᱤᱫᱤ ᱠᱟᱱᱟ᱾ ᱴᱨᱟᱭᱤᱵᱽ ᱴᱤᱵᱷᱤ ᱯᱟᱦᱴᱟ ᱠᱷᱚᱱᱟᱜ ᱞᱚᱠᱥᱢᱚᱱ ᱢᱟᱨᱰᱤ ᱥᱟᱞᱟᱜ ᱟᱞᱮ ᱞᱮ ᱨᱚᱯᱚᱲ ᱮᱱᱟ᱾ ᱨᱚᱯᱚᱲ ᱠᱟᱛᱮ ᱱᱚᱣᱟ ᱵᱟᱲᱟᱭᱮᱱᱟ ᱡᱮ ᱞᱚᱠᱥᱢᱚᱱ ᱢᱟᱨᱰᱤ ᱫᱚ ᱯᱟᱨᱚᱢᱮᱱ 12 ᱵᱚᱪᱷᱚᱨ ᱠᱷᱚᱱ ᱱᱚᱣᱟ ᱞᱮᱯᱷᱨᱤ ᱞᱟᱭᱤᱱ ᱨᱮ ᱢᱮᱱᱟᱭᱟ ᱟᱨ ᱛᱤᱥ ᱦᱚᱸ ᱱᱚᱣᱟ ᱵᱷᱩᱞ ᱰᱤᱥᱤᱡᱚᱱ ᱫᱚ ᱵᱟᱭ ᱮᱢ ᱠᱟᱫᱟ᱾ ᱢᱮᱱᱠᱷᱟᱱ ᱱᱚᱣᱟ ᱡᱟᱦᱟᱸ ᱛᱨᱤᱱᱢᱩᱞ ᱟᱹᱜᱩᱣᱟᱹᱱᱟᱜ ᱡᱟᱦᱟᱸ ᱫᱟᱫᱟᱜᱤᱨᱤ ᱧᱮᱞ ᱧᱟᱢᱚᱜ ᱠᱟᱱᱟ, ᱱᱚᱣᱟ ᱯᱩᱨᱟᱹ ᱯᱩᱥᱴᱟᱹ ᱥᱟᱹᱦᱤᱡ ᱛᱮ ᱵᱩᱡᱷᱟᱹᱜ ᱠᱟᱱᱟ ᱡᱮ ᱢᱤᱫᱴᱟᱝ ᱜᱳᱞ ᱤᱫᱤ ᱠᱟᱛᱮ ᱢᱤᱫᱴᱟᱝ ᱞᱮᱯᱷᱨᱤ ᱪᱮᱫ ᱞᱮᱠᱟᱭ ᱛᱷᱟᱹᱭᱟᱹ ᱤᱫᱤ ᱠᱟᱱᱟ᱾ ᱱᱚᱣᱟ ᱜᱷᱚᱴᱚᱱ ᱵᱟᱵᱚᱛ ᱛᱮ ᱞᱚᱠᱥᱢᱚᱱ ᱢᱟᱨᱰᱤ ᱪᱮᱫ ᱮ ᱞᱟᱹᱭ ᱠᱟᱫᱟᱭ, ᱟᱸᱡᱚᱢ ᱯᱮ᱾ ᱟᱵᱮᱱ ᱥᱟᱶ ᱡᱟᱦᱟᱸ ᱜᱷᱚᱴᱚᱱᱟ ᱦᱚᱞᱟ ᱜᱷᱚᱴᱟᱣ ᱠᱟᱱᱟ, ᱡᱟᱦᱟᱸ ᱪᱤᱛᱟᱹᱨ ᱵᱷᱟᱭᱨᱟᱞᱚᱜ ᱠᱟᱱᱟ᱾ ᱦᱮᱸ᱾ ᱦᱮᱸ, ᱛᱚ ᱱᱚᱣᱟ ᱮᱛᱚᱦᱚᱵ ᱫᱚ ᱚᱠᱟ ᱠᱷᱚᱱ ᱦᱩᱭ ᱠᱟᱱ ᱛᱟᱦᱮᱱᱟ? ᱪᱮᱫᱟᱜ ᱛᱷᱟᱹᱭᱟᱹ ᱠᱮᱫ ᱵᱮᱱᱟ ᱜᱚᱝᱠᱮ? ᱱᱚᱣᱟ ᱫᱚ ᱦᱩᱭᱩᱜ ᱠᱟᱱᱟ ᱢᱤᱫᱴᱟᱝ ᱟᱹᱰᱤ ᱢᱟᱨᱟᱝ ᱢᱤᱫᱴᱟᱝ ᱠᱷᱮᱞ ᱨᱮᱱᱟᱜ ᱫᱷᱟᱢᱟᱠᱟ ᱠᱟᱱᱟ᱾ ᱚᱱᱟ ᱫᱷᱟᱢᱟᱠᱟ ᱫᱚ ᱵᱤᱜᱚᱛᱚ ᱤᱧ 5 ᱵᱚᱪᱷᱚᱨ ᱚᱱᱟ ᱢᱟᱴᱷ ᱨᱤᱧ ᱴᱩᱨᱱᱟᱢᱮᱱᱴ ᱦᱚᱪᱚ ᱟᱠᱟᱫ ᱠᱚᱣᱟ᱾ ᱟᱨ ᱱᱚᱣᱟ ᱫᱚ ᱢᱟᱱᱮ 6 ᱵᱚᱪᱷᱚᱨ ᱠᱟᱱᱟ᱾ 6 ᱵᱚᱪᱷᱚᱨ ᱯᱩᱨᱟᱹ ᱚᱱᱟ ᱴᱩᱨᱱᱟᱢᱮᱱᱴ ᱨᱤᱧ ᱤᱭᱟᱹ ᱞᱮᱫᱟ, ᱫᱟᱣ ᱤᱧ ᱦᱟᱛᱟᱣ ᱞᱮᱫᱟ, ᱠᱤᱱᱛᱩ ᱚᱱᱟ ᱢᱤᱫᱴᱟᱝ ᱥᱮᱢᱤ ᱯᱷᱟᱭᱱᱟᱞ ᱴᱩᱨᱱᱟᱢᱮᱱᱴ ᱯᱚᱨᱤᱪᱟᱞᱚᱱᱟ ᱠᱷᱟᱹᱛᱤᱨ ᱛᱮ ᱚᱱᱟ ᱮᱜᱮᱱᱥᱴ ᱚᱠᱚᱭ ᱱᱩᱭ ᱱᱟᱜ ᱚᱠᱚᱭ ᱮᱨᱮᱥᱴ ᱠᱟᱫᱮᱭᱟ, ᱱᱩᱭᱟᱜ ᱴᱤᱢ ᱢᱤᱫᱴᱟᱝ ᱛᱟᱦᱮᱸ ᱞᱮᱱᱟ, ᱩᱱᱤ ᱫᱚ ᱢᱤᱫᱴᱟᱝ ᱜᱳᱞ ᱠᱟᱛᱮ ᱮ ᱞᱟᱦᱟ ᱞᱮᱱᱟᱭ᱾ ᱟᱪᱪᱷᱟ᱾ ᱚᱱᱟ ᱯᱚᱨᱮ ᱟᱡ ᱡᱚᱠᱷᱚᱱᱮ ᱜᱳᱞ ᱮ ᱡᱚᱢ ᱠᱮᱫᱟᱭ ᱢᱤᱫᱴᱟᱝ, ᱚᱱᱟ ᱫᱚ ᱢᱤᱫᱴᱟᱝ ᱚᱱᱟ ᱵᱟᱨ ᱯᱳᱥᱴ ᱨᱮᱱᱟᱜ ᱪᱩᱱ, ᱚᱱᱟ ᱚᱠᱟ ᱥᱟᱫᱟ ᱫᱟᱜᱽ, ᱯᱩᱸᱰ ᱫᱟᱜᱽ ᱠᱷᱚᱱᱟᱜ, ᱤᱭᱟᱹ ᱠᱷᱚᱱᱟᱜ ᱪᱮᱛᱟᱱ ᱨᱮ ᱮᱭᱟᱨ ᱨᱮ ᱚᱱᱟ ᱵᱚᱞ ᱫᱚ ᱯᱟᱨᱚᱢ ᱟᱠᱟᱱᱟ᱾ ᱦᱮᱸ᱾ ᱚᱱᱟᱜᱮ ᱯᱟᱨᱚᱢ ᱠᱟᱛᱮ ᱥᱟᱰᱮᱱ ᱢᱤᱫᱴᱟᱝ ᱯᱞᱮᱭᱟᱨ ᱚᱱᱟ ᱵᱷᱤᱛᱤᱨ ᱠᱷᱚᱱᱟᱜ ᱜᱮ, ᱪᱮᱛᱟᱱ ᱠᱷᱚᱱᱟᱜ ᱜᱮ ᱦᱩᱨᱩᱠ ᱠᱟᱭ ᱟᱨᱦᱚᱸ᱾ ᱦᱮᱸ᱾ ᱮᱵᱚᱝ ᱫᱚᱨᱥᱚᱠ ᱮᱵᱚᱝ ᱱᱚᱣᱟ ᱯᱳᱥᱴ, ᱜᱳᱞᱠᱤ ᱯᱳᱥᱴ ᱨᱮ ᱡᱟᱡᱮᱥ ᱞᱟᱹᱭ ᱠᱟᱜ ᱜᱳᱞ, ᱠᱤᱱᱛᱩ ᱱᱚᱣᱟ ᱜᱮ ᱵᱟᱭ ᱢᱟᱱᱟᱣᱟᱭ᱾ ᱚᱱᱟ ᱠᱷᱟᱹᱛᱤᱨ ᱛᱮ ᱟᱨ ᱢᱤᱫᱴᱮᱱ ᱚᱠᱚᱭ ᱮᱥᱤᱥᱴᱮᱱᱴ ᱨᱮᱯᱷᱟᱨᱤ ᱚᱠᱚᱭ ᱛᱟᱦᱮᱸ ᱞᱮᱱᱟ, ᱩᱱᱤ ᱦᱚᱸᱠᱚ ᱫᱟᱞ ᱠᱟᱫᱮᱭᱟ᱾ ᱦᱮᱸ, ᱦᱮᱸ᱾ ᱚᱱᱟ ᱠᱷᱟᱹᱛᱤᱨ ᱛᱮ ᱩᱱᱤ ᱦᱚᱸ ᱵᱚᱛᱚᱨ ᱛᱮ ᱟᱫᱚ ᱪᱮᱫ ᱦᱚᱸ ᱵᱟᱭ ᱰᱤᱥᱤᱥᱚᱱ ᱵᱟᱭ ᱮᱢ ᱫᱟᱲᱮᱭᱟᱜ ᱠᱟᱱᱟ, ᱠᱳᱱᱳ ᱡᱷᱟᱢᱮᱞᱟ ᱟᱹᱰᱤ ᱢᱟᱨᱟᱝ ᱨᱟᱠᱟᱵ ᱮᱱᱟ᱾ ᱚᱱᱟ ᱯᱚᱨᱮ ᱟᱞᱮᱭᱟᱜ ᱥᱤᱥᱤᱴᱤᱵᱷᱤ ᱮᱵᱚᱝ ᱵᱷᱤᱰᱤᱭᱳ ᱠᱮᱢᱮᱨᱟ ᱢᱮᱱᱟᱜ ᱛᱟᱞᱮᱭᱟ, ᱚᱱᱟ ᱠᱮᱢᱮᱨᱟ ᱨᱤᱧ ᱠᱚᱢᱤᱴᱤᱧ ᱵᱟᱲᱟᱭ ᱦᱚᱪᱚ ᱠᱮᱫ ᱠᱚᱣᱟ᱾ ᱠᱤᱱᱛᱩ ᱩᱱᱠᱩ ᱠᱚ ᱞᱟᱹᱭ ᱠᱮᱫᱟ, "ᱵᱟᱝᱟ, ᱟᱞᱮᱭᱟᱜ ᱚᱱᱟ ᱥᱤᱥᱴᱮᱢ ᱵᱟᱹᱱᱩᱜᱼᱟ᱾" ᱚᱱᱟ ᱠᱷᱟᱹᱛᱤᱨ ᱛᱮ ᱚᱱᱟ ᱠᱚ ᱵᱚᱱᱫᱚ ᱠᱮᱫᱟ, ᱞᱟᱹᱭ ᱫᱟ, "ᱟᱞᱮᱭᱟᱜ ᱵᱟᱹᱱᱩᱜᱼᱟ ᱥᱤᱥᱴᱮᱢ᱾ ᱟᱢ ᱚᱠᱟ ᱰᱤᱥᱤᱥᱚᱱ ᱮᱢ ᱮᱢᱟ, ᱚᱱᱟᱜᱮ ᱨᱟᱭ ᱟᱞᱮ᱾" ᱟᱫᱚ ᱟᱞᱮᱭᱟᱜ ᱚᱠᱚᱭ ᱨᱮᱯᱷᱟᱨᱤ ᱢᱮᱱᱟᱜ ᱞᱮᱭᱟ, ᱡᱚᱛᱚ ᱟᱞᱳᱪᱚᱱᱟ ᱠᱟᱛᱮ ᱰᱤᱥᱤᱥᱚᱱ ᱩᱱᱠᱤᱱ ᱠᱮᱯᱴᱮᱱ ᱵᱟᱱᱟᱨ ᱟᱹᱜᱩ ᱠᱟᱛᱮ ᱤᱧ ᱫᱮᱠᱷᱟᱣ ᱠᱟᱜ ᱠᱤᱱᱟ ᱡᱮ ᱜᱳᱞ ᱞᱟᱭᱤᱱ ᱨᱮ ᱡᱩᱫᱤ ᱪᱩᱱ ᱫᱟᱜᱽ ᱨᱮ ᱛᱟᱦᱮᱱᱟ, ᱚᱱᱟ ᱫᱚ ᱜᱳᱞ ᱵᱟᱝ, ᱚᱠᱟ ᱮᱭᱟᱨ ᱨᱮ ᱡᱟᱦᱟᱸ ᱨᱮᱜᱮ ᱪᱟᱞᱟᱜᱼᱟ, ᱚᱱᱟ ᱫᱚ ᱜᱳᱞ ᱢᱮᱱᱛᱮ ᱢᱟᱱᱮ ᱢᱟᱱᱟᱣᱼᱟ᱾ ᱚᱱᱟ ᱠᱷᱟᱹᱛᱤᱨ ᱛᱮ ᱱᱚᱣᱟ ᱜᱳᱞ ᱫᱚ ᱜᱳᱞ ᱟᱠᱟᱱᱟ ᱢᱮᱱᱛᱮ ᱚᱱᱟ ᱦᱚᱸ ᱵᱟᱸᱥᱤᱧ ᱵᱟᱡᱟᱣ ᱠᱟᱛᱮ ᱥᱮᱱᱴᱟᱨ ᱞᱟᱭᱤᱱ ᱵᱚᱞ ᱠᱚ ᱤᱫᱤᱭᱮᱫᱟ᱾ ᱤᱫᱤ ᱠᱟᱛᱮ ᱩᱱᱤ ᱫᱚ ᱚᱱᱟ ᱠᱞᱟᱵᱽ ᱨᱮᱱ ᱠᱚᱲᱟ ᱮᱵᱚᱝ ᱩᱱᱤ ᱥᱟᱶᱛᱮ ᱦᱮᱡ ᱠᱟᱛᱮ ᱤᱧ ᱥᱚᱡᱚᱨᱮ ᱦᱮᱡ ᱠᱟᱛᱮ ᱚᱱᱟ ᱥᱚᱴ ᱠᱤᱫᱤᱧᱟ ᱮᱵᱚᱝ ᱫᱟᱞ ᱠᱤᱫᱤᱧᱟ ᱵᱚᱦᱚᱜ ᱨᱮ᱾ ᱟᱪᱪᱷᱟ, ᱡᱟᱦᱟᱸ ᱞᱮᱠᱟ ᱟᱞᱮ ᱫᱚᱞᱮ ᱵᱟᱲᱟᱭᱟ, ᱟᱹᱰᱤ ᱜᱟᱱ ᱴᱩᱨᱱᱟᱢᱮᱱᱴ ᱨᱮ ᱡᱟᱦᱟᱸ ᱞᱮᱠᱟ ᱞᱮ ᱵᱟᱲᱟᱭᱟ ᱡᱮ ᱞᱮᱯᱷᱨᱤᱭᱟᱜ ᱰᱤᱥᱤᱡᱚᱱ ᱜᱮ ᱞᱟᱥᱴ ᱰᱤᱥᱤᱡᱚᱱ, ᱢᱮᱱᱠᱷᱟᱱ ᱟᱢᱟᱜ ᱡᱟᱦᱟᱸ ᱰᱤᱥᱤᱡᱚᱱ ᱪᱮᱫᱟᱜ ᱵᱟᱭ ᱢᱟᱱᱟᱣ ᱞᱮᱫᱟ? ᱪᱮᱫᱟᱜ ᱩᱱᱤ ᱡᱟᱦᱟᱸ ᱴᱤᱢᱮ ᱥᱟᱯᱳᱨᱴ ᱫᱤ ᱠᱟᱱ ᱛᱟᱦᱮᱱᱟᱭ, ᱩᱱᱤ ᱦᱟᱨᱟᱣ ᱠᱟᱱᱟ, ᱚᱱᱟ ᱞᱟᱹᱜᱤᱫ ᱛᱮ ᱵᱟᱭ ᱥᱟᱯᱳᱨᱴ ᱞᱮᱫᱟ? ᱟᱢᱮ ᱱᱚᱝᱠᱟᱭ ᱫᱟᱞ ᱠᱮᱫ ᱢᱮᱭᱟ? 1-1, 1-1 ᱦᱩᱭ ᱠᱟᱱᱟ᱾ ᱴᱷᱤᱠ᱾ ᱦᱳᱭ, 1-1 ᱦᱩᱭ ᱠᱟᱱᱟ᱾ ᱯᱚᱨᱮ ᱟᱵᱟᱨ ᱚᱱᱟ ᱢᱤᱢᱟᱝᱥᱟ ᱠᱟᱛᱮ ᱚᱱᱟ ᱫᱟᱞ ᱢᱟ ᱦᱩᱭᱮᱱᱟ᱾ ᱦᱮᱸ᱾ ᱠᱟᱛᱮ ᱩᱱᱤ ᱪᱟᱞᱟᱣ ᱮᱱᱟ, ᱤᱧ ᱡᱚᱛᱷᱟᱨᱛᱷᱤ 15 ᱢᱤᱱᱤᱴ, 15 ᱢᱤᱱᱤᱴᱥ ᱟᱨᱚᱭ ᱯᱞᱮ ᱜᱨᱟᱣᱩᱱᱰ ᱠᱮᱫᱟ᱾ ᱚᱱᱟ ᱯᱚᱨᱮ ᱩᱱᱤ ᱚᱠᱚᱭ ᱫᱟᱞ ᱞᱮᱫᱤᱧᱟ, ᱩᱱᱤᱭᱟᱜ ᱴᱤᱢ ᱜᱮ 3 ᱜᱳᱞ ᱛᱮᱠᱚ ᱫᱟᱲᱮᱭᱮᱱᱟ ᱟᱨ ᱯᱷᱟᱭᱱᱟᱞ ᱨᱮᱠᱚ ᱪᱟᱞᱟᱣ ᱮᱱᱟ᱾ ᱟᱪᱪᱷᱟ᱾ ᱦᱳᱭ, ᱢᱚᱴᱟᱢᱩᱴᱤ ᱯᱚᱨᱮ ᱟᱵᱟᱨ ᱩᱱᱤ ᱟᱹᱰᱤ ᱥᱮᱭ ᱤᱧ ᱥᱟᱶᱛᱮ ᱠᱷᱚᱢᱟ ᱯᱨᱟᱨᱛᱷᱚᱱᱟ ᱵᱤᱵᱷᱤᱱᱱᱚ ᱨᱚᱠᱚᱢ ᱠᱚᱨᱟᱣ ᱠᱮᱫᱟᱭ᱾ ᱨᱤᱠᱩᱭᱮᱥᱴ ᱮᱱᱟᱭ, ᱛᱟᱨᱯᱚᱨᱮ ᱤᱧ ᱞᱟᱹᱭ, "ᱴᱷᱤᱠ ᱟᱪᱷᱮ, ᱴᱷᱤᱠ ᱟᱪᱷᱮ", ᱠᱤᱱᱛᱩ ᱱᱚᱣᱟ ᱵᱷᱟᱭᱨᱟᱞ ᱢᱚᱴᱟᱢᱩᱴᱤ ᱩᱱᱤ ᱠᱚ ᱜᱨᱮᱯᱛᱟᱨ ᱠᱮᱫᱮᱭᱟ᱾ ᱜᱨᱮᱯᱛᱟᱨ ᱢᱟᱠᱚ ᱜᱨᱮᱯᱛᱟᱨ ᱠᱮᱫᱮᱭᱟ, ᱢᱮᱱᱠᱷᱟᱱ ᱠᱟᱛᱷᱟ ᱫᱚ ᱱᱚᱣᱟ ᱦᱩᱭᱩᱜ ᱠᱟᱱᱟ ᱡᱮ ᱟᱢ ᱛᱮᱦᱮᱧ ᱛᱤᱱᱟᱹᱜ ᱫᱤᱱ ᱠᱷᱚᱱ ᱱᱚᱣᱟ ᱞᱮᱯᱷᱨᱤ ᱞᱟᱭᱤᱱ ᱨᱮ ᱢᱮᱱᱟᱢᱟ ᱜᱚᱝᱠᱮ? ᱤᱧ 12 ᱥᱟᱞ ᱠᱷᱚᱱᱟᱜ ᱢᱤᱱᱟᱹᱧᱟ᱾ ᱱᱤᱛ ᱫᱷᱟᱹᱵᱤᱡ ᱛᱮ ᱱᱚᱝᱠᱟᱱᱟᱜ ᱵᱷᱩᱞ ᱰᱤᱥᱤᱡᱚᱱ ᱡᱟᱦᱟᱸ ᱛᱤᱱᱟᱹᱜ ᱮᱢ ᱵᱟᱲᱟ ᱟᱠᱟᱫᱟ? ᱵᱟᱝ, ᱱᱚᱣᱟ ᱫᱚ ᱮᱠᱫᱚᱢ ᱢᱟᱱᱮ ᱪᱮᱫ ᱞᱟᱹᱭᱟ, ᱢᱮᱫᱽᱱᱤᱯᱩᱨ ᱨᱮ ᱡᱟᱦᱟᱸ ᱮᱴᱟᱜ ᱵᱷᱩᱵᱽᱱᱮᱥᱚᱨ ᱥᱮ ᱠᱚᱴᱚᱠ ᱡᱟᱵᱚᱛᱤᱭᱚ ᱵᱟᱭᱨᱮ ᱵᱟᱭᱨᱮ ᱫᱩᱨᱜᱟᱯᱩᱨ, ᱟᱥᱟᱱᱥᱳᱞ ᱠᱷᱮᱞ ᱤᱧ ᱪᱟᱞᱟᱜ ᱠᱟᱱᱟ, ᱵᱟᱹᱱᱩᱜᱼᱟ ᱟᱨ ᱪᱮᱫ᱾ ᱟᱪᱪᱷᱟ, ᱢᱟᱱᱮ ᱟᱢ ᱪᱮᱛᱟᱱ ᱨᱮ ᱛᱤᱥ ᱦᱚᱸ ᱱᱚᱝᱠᱟᱱᱟᱜ ᱵᱷᱩᱞ ᱰᱤᱥᱤᱡᱚᱱ ᱨᱮᱭᱟᱜ ᱛᱤᱥ ᱦᱚᱸ ᱟᱨᱳᱯ ᱵᱟᱝ ᱞᱟᱜᱟᱣ ᱠᱟᱱᱟ? ᱵᱟᱝ, ᱵᱟᱝ, ᱮᱠᱫᱚᱢ ᱵᱟᱝ᱾ ᱡᱚᱛᱚ ᱦᱚᱲ ᱠᱚ ᱟᱹᱰᱤ, ᱱᱚᱣᱟ ᱯᱷᱚᱨᱮᱱᱟᱨ ᱵᱤᱫᱮᱥᱤ ᱠᱚ ᱛᱟᱦᱮᱱᱟ ᱛᱚ ᱡᱚᱛᱚ, ᱩᱱᱠᱩ ᱠᱷᱩᱵ ᱠᱚ ᱠᱩᱥᱤᱭᱟᱹᱧᱟ ᱤᱧ᱾ ᱟᱪᱪᱷᱟ, ᱟᱪᱪᱷᱟ, ᱢᱮᱱᱠᱷᱟᱱ ᱱᱚᱣᱟ ᱡᱟᱦᱟᱸ ᱜᱷᱚᱴᱚᱱ ᱦᱩᱭ ᱠᱟᱱᱟ, ᱱᱚᱣᱟ ᱫᱚ ᱟᱹᱰᱤ ᱵᱮᱵᱟᱹᱲᱤᱡ ᱦᱩᱭ ᱠᱟᱱᱟ, ᱪᱮᱫᱟᱜ ᱥᱮ ᱵᱮᱵᱟᱹᱲᱤᱡ, ᱚᱱᱟ ᱠᱷᱟᱹᱛᱤᱨ ᱛᱮ ᱡᱷᱟᱲᱜᱨᱟᱢ ᱴᱟᱣᱩᱱ ᱨᱮ ᱜᱟᱯᱟ ᱛᱮᱦᱮᱧ ᱛᱟᱨᱟᱥᱤᱧ 5 ᱵᱟᱡᱮ ᱨᱮ ᱢᱤᱫᱴᱮᱱ, ᱢᱟᱱᱮ, ᱱᱚᱣᱟ ᱤᱧᱟᱹᱜ ᱵᱟᱠᱷᱨᱟ ᱛᱮ ᱵᱤᱠᱠᱷᱳᱵ, ᱢᱟᱱᱮ, ᱯᱨᱚᱛᱤᱵᱟᱫ ᱤᱭᱟᱹ ᱠᱚ ᱢᱤᱪᱷᱤᱞᱟ ᱱᱟᱜ᱾ ᱟᱢ ᱞᱮᱠᱟ ᱜᱚᱝᱠᱮ ᱟᱨᱦᱚᱸ ᱟᱹᱰᱤ ᱜᱟᱱ ᱥᱟᱱᱛᱟᱲ ᱡᱟᱦᱟᱸ ᱞᱮᱯᱷᱨᱤ ᱢᱮᱱᱟᱜ ᱠᱚᱣᱟ, ᱯᱷᱩᱴᱵᱚᱞᱟᱨ ᱦᱚᱸ ᱢᱮᱱᱟᱜ ᱠᱚᱣᱟ, ᱢᱮᱱᱠᱷᱟᱱ ᱱᱚᱝᱠᱟᱱᱟᱜ ᱡᱟᱦᱟᱸ ᱪᱤᱛᱟᱹᱨ ᱧᱮᱞᱚᱜ ᱠᱟᱱᱟ, ᱱᱚᱣᱟ ᱤᱫᱤ ᱠᱟᱛᱮ ᱜᱚᱝᱠᱮ ᱟᱢᱟᱜ ᱪᱮᱫ ᱮᱢ ᱞᱟᱹᱭᱟ? ᱦᱮᱸ, ᱱᱚᱣᱟ ᱜᱮ ᱡᱷᱚᱛᱚ ᱨᱮᱯᱷᱨᱤ ᱮᱥᱳᱥᱤᱭᱮᱥᱚᱱ ᱟᱞᱮᱨᱤᱱ ᱠᱮᱞᱠᱟᱴᱟ ᱨᱤᱱ ᱮᱵᱚᱝ ᱟᱹᱞᱤᱧ ᱫᱚ ᱜᱚᱝᱠᱮ ᱠᱟᱱᱟᱞᱤᱧ ᱥᱠᱩᱞ ᱨᱤᱱ, ᱚᱱᱟ ᱜᱚᱝᱠᱮ ᱯᱟᱦᱴᱟ ᱠᱷᱚᱱᱟᱜ ᱦᱚᱸ ᱩᱱᱠᱩ ᱯᱚᱫᱚᱠᱷᱮᱯ ᱠᱚ ᱦᱟᱛᱟᱣ ᱟᱠᱟᱫᱼᱟ, ᱡᱟᱛᱮ ᱱᱚᱣᱟ ᱡᱮ ᱥᱤᱠᱠᱷᱚᱠ ᱪᱮᱛᱟᱱ ᱨᱮ ᱡᱟᱦᱟᱱᱟᱜ ᱡᱮᱱᱚ ᱱᱚᱣᱟ ᱱᱤᱝᱠᱟᱹᱱ ᱠᱷᱮᱛᱨᱮ ᱵᱟᱝ ᱦᱩᱭᱩᱜ ᱢᱟ᱾ ᱟᱵᱚ ᱡᱮ ᱵᱷᱟᱨᱚᱛ ᱡᱟᱠᱟᱛ ᱢᱟᱹᱡᱷᱤ ᱢᱟᱰᱣᱟ ᱩᱱᱠᱩ ᱦᱚᱸᱠᱚ ᱜᱚᱲᱚ ᱥᱚᱯᱚᱦᱚᱫ ᱠᱚ ᱮᱢ ᱠᱟᱜᱼᱟ, ᱮᱢ ᱮᱫᱟ ᱠᱚ, ᱱᱤᱛᱚᱜ ᱜᱟᱞᱢᱟᱨᱟᱣ ᱨᱮᱱᱟᱜ ᱪᱟᱞᱟᱜ ᱞᱟᱹᱜᱤᱫ ᱞᱤᱧ, ᱚᱱᱟ ᱢᱤᱫᱴᱮᱱ ᱠᱚ ᱤᱭᱟᱹᱭᱮᱱᱟ᱾ ᱟᱫᱚ ᱚᱱᱟ ᱰᱮᱴ ᱫᱚ ᱜᱟᱯᱟ ᱠᱤ ᱢᱮᱭᱟᱝ ᱦᱤᱞᱳᱜ ᱠᱚ ᱤᱭᱟᱹᱭᱮᱱᱟ, ᱜᱟᱞᱢᱟᱨᱟᱣ ᱤᱭᱟᱹᱭᱮᱫᱟ ᱱᱟᱜ᱾ ᱴᱷᱤᱠ, ᱴᱷᱤᱠ, ᱴᱷᱤᱠ ᱜᱮᱭᱟ ᱜᱚᱝᱠᱮ, ᱢᱟ ᱛᱚᱵᱮ ᱡᱚᱦᱟᱨ ᱜᱮ, ᱦᱳᱭ᱾ ᱟᱸᱡᱚᱢ ᱠᱮᱫᱟ ᱯᱮ ᱞᱚᱠᱥᱢᱚᱱ ᱢᱟᱨᱰᱤ ᱥᱟᱞᱟᱜ ᱡᱟᱦᱟᱸ ᱴᱨᱟᱭᱤᱵᱽ ᱴᱤᱵᱷᱤ ᱟᱜ ᱨᱚᱯᱚᱲ ᱦᱩᱭ ᱟᱠᱟᱱᱟ᱾ ᱱᱚᱣᱟ ᱨᱚᱯᱚᱲ ᱨᱮ ᱱᱚᱣᱟ ᱵᱟᱲᱟᱭᱚᱜ ᱠᱟᱱᱟ ᱡᱮ ᱞᱚᱠᱥᱢᱚᱱ ᱢᱟᱨᱰᱤ ᱫᱚ ᱯᱟᱨᱚᱢᱮᱱ 12 ᱥᱮᱨᱢᱟ ᱠᱷᱚᱱ ᱱᱚᱣᱟ ᱯᱷᱩᱴᱵᱚᱞ ᱮᱱᱮᱡ ᱨᱮ ᱟᱡ ᱢᱮᱱᱟᱭᱟ, ᱢᱮᱱᱫᱚ ᱟᱡ ᱞᱮᱯᱷᱨᱤ ᱞᱮᱠᱟ ᱟᱹᱰᱤ ᱜᱟᱱ ᱢᱮᱪ ᱮ ᱜᱟᱛᱮ ᱦᱚᱪᱚ ᱟᱠᱟᱫ ᱠᱚᱣᱟᱭ, ᱫᱩᱨᱜᱟᱯᱩᱨ, ᱟᱥᱟᱱᱥᱳᱞ, ᱠᱳᱞᱠᱟᱛᱟ ᱟᱨᱦᱚᱸ ᱮᱢᱟᱱ ᱴᱷᱟᱶ ᱨᱮ᱾ ᱢᱮᱱᱠᱷᱟᱱ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱯᱚᱥᱪᱤᱢ ᱢᱮᱫᱽᱱᱤᱯᱩᱨ ᱦᱚᱱᱚᱛ ᱨᱮ, ᱱᱚᱣᱟ ᱜᱷᱚᱴᱚᱱ ᱤᱫᱤ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ ᱪᱮᱫ ᱡᱮ ᱟᱹᱫᱤᱵᱟᱹᱥᱤ ᱞᱮᱯᱷᱨᱤ ᱠᱟᱱ ᱛᱮᱜᱮ ᱱᱩᱱᱟᱹᱜ ᱠᱚ ᱛᱷᱟᱹᱭᱟᱹ ᱤᱫᱤ ᱠᱟᱱᱟ, ᱫᱟᱞ ᱤᱫᱤ ᱠᱟᱱᱟ ᱠᱚ᱾ ᱱᱚᱣᱟ ᱜᱷᱚᱴᱚᱱᱟ ᱨᱮᱭᱟᱜ ᱵᱷᱤᱰᱤᱭᱳ ᱵᱷᱟᱭᱨᱟᱞ ᱮᱱ ᱛᱟᱭᱚᱢ ᱯᱩᱞᱤᱥ ᱯᱟᱦᱴᱟ ᱠᱷᱚᱱᱟᱜ ᱱᱩᱭ ᱟᱨᱳᱯᱤ ᱢᱮᱱᱫᱚ ᱨᱟᱡᱟ ᱠᱷᱟᱱ ᱠᱚ ᱮᱨᱮᱥᱴ ᱠᱟᱫᱮᱭᱟ᱾ ᱱᱚᱣᱟ ᱥᱟᱶ ᱥᱟᱶᱛᱮ ᱱᱤᱛ ᱵᱟᱝᱜᱟᱞ ᱯᱚᱱᱚᱛ ᱨᱮᱭᱟᱜ ᱨᱟᱡᱽᱟᱹᱨᱤ ᱨᱮᱦᱚᱸ ᱱᱚᱣᱟ ᱵᱷᱤᱰᱤᱭᱳ ᱤᱫᱤ ᱠᱟᱛᱮ ᱨᱟᱯᱟᱪᱟᱜ ᱫᱚ ᱛᱚᱸᱜᱮ ᱢᱮᱱᱟᱜ ᱟᱠᱟᱫᱟ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱ ᱵᱟᱵᱚᱛ ᱛᱮ ᱴᱤᱮᱢᱥᱤ ᱯᱟᱦᱴᱟ ᱠᱷᱚᱱᱟᱜ ᱟᱠᱚ ᱟᱹᱲᱤᱥ ᱠᱚ ᱥᱚᱫᱚᱨ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾